ᱤᱧ ᱥᱟᱞᱠᱷᱟᱱ ᱢᱩᱨᱢᱩ, ᱮᱠᱥ MP ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱨᱟᱥᱴᱨᱤᱭᱚ ᱥᱚᱵᱷᱟᱯᱚᱛᱤ, ᱛᱮᱦᱮᱧ ᱟᱞᱮ ᱥᱟᱵ ᱠᱚᱞᱮᱠᱴᱚᱨ ᱵᱟᱵᱚᱱᱜᱷᱟᱴᱤ ᱨᱟᱭᱨᱚᱝᱯᱩᱨ ᱚᱯᱷᱤᱥ ᱞᱮ ᱦᱮᱡ ᱟᱠᱟᱱᱟ ᱢᱤᱫᱴᱟᱝ ᱯᱤᱴᱤᱥᱚᱱ ᱮᱢᱚᱜ ᱞᱟᱹᱜᱤᱫ᱾ 15 ᱛᱟᱹᱨᱤᱠᱷ ᱢᱟᱞᱦᱚ ᱢᱟᱨᱰᱤ, ᱡᱟᱦᱟᱸᱭ ᱥᱮᱸᱜᱮᱞ ᱢᱚᱦᱤᱞᱟ ᱢᱳᱨᱪᱟ ᱳᱰᱤᱥᱟ ᱥᱚᱵᱷᱟᱯᱚᱛᱤ ᱠᱟᱱᱟᱭ, ᱩᱱᱤ ᱥᱟᱞᱟᱜ ᱦᱚᱞᱟ 15 ᱛᱟᱹᱨᱤᱠᱷ ᱨᱟᱭᱨᱚᱝᱯᱩᱨ ᱛᱷᱟᱱᱟ ᱤᱱᱪᱟᱨᱡᱽ ᱨᱚᱡᱚᱞᱤᱱᱟ ᱵᱮᱦᱮᱨᱟ ᱵᱚᱦᱩᱛ ᱮ ᱫᱟᱞ ᱛᱚᱞ ᱠᱮᱫᱮᱭᱟ, ᱛᱷᱟᱹᱭᱟᱹ ᱠᱮᱫᱮᱭᱟᱭ, ᱟᱹᱫᱤᱵᱟᱹᱥᱤ ᱧᱩᱛᱩᱢ ᱛᱮ ᱟᱹᱰᱤ ᱥᱚᱠᱛᱚᱭ ᱮᱜᱮᱨ ᱟᱠᱟᱫᱮᱭᱟ᱾ ᱱᱚᱣᱟ ᱦᱟᱹᱵᱤᱡ ᱮ ᱢᱮᱛᱟᱫ ᱫᱮᱭᱟ, "ᱟᱯᱮ ᱟᱹᱫᱤᱵᱟᱹᱥᱤ ᱫᱚ ᱫᱟᱞ ᱜᱚᱡ ᱫᱚᱨᱠᱟᱨ, ᱟᱯᱮ ᱯᱷᱟᱞᱛᱩ ᱦᱚᱲ ᱠᱟᱱᱟ ᱯᱮ᱾ ᱟᱨ ᱟᱢ ᱢᱟᱞᱦᱚ ᱢᱟᱨᱰᱤ ᱱᱚᱰᱮ ᱟᱛᱢᱚᱫᱟᱦ ᱞᱟᱹᱜᱤᱫ ᱮᱢ ᱦᱮᱡ ᱟᱠᱟᱱᱟ, ᱟᱢ ᱫᱚ ᱴᱨᱟᱠ ᱛᱟᱱᱟᱜ ᱛᱮᱢ ᱛᱮᱱ ᱜᱚᱡ ᱞᱮᱱᱠᱷᱟᱱ ᱦᱩᱱᱟᱹᱝ ᱟᱯᱮ ᱚᱲᱟᱜ ᱨᱤᱱ ᱦᱚᱲ ᱴᱟᱠᱟ ᱛᱟᱱᱟᱜ ᱠᱚ ᱧᱟᱢ ᱠᱮᱭᱟ᱾" ᱟᱨᱦᱚᱸᱭ ᱢᱮᱛᱟᱫ ᱫᱮᱭᱟ, "ᱟᱢ ᱫᱚ ᱮᱠᱫᱚᱢ ᱡᱮᱞᱤᱧ ᱵᱷᱮᱡᱟ ᱢᱮᱭᱟ, ᱟᱨ ᱚᱸᱰᱮ ᱠᱷᱚᱡ ᱚᱰᱚᱠ ᱜᱮ ᱵᱟᱢ ᱚᱰᱚᱠ ᱫᱟᱲᱮᱭᱟᱜᱼᱟ, ᱵᱷᱟᱨᱚᱛ ᱨᱤᱱᱤᱡ ᱨᱟᱥᱴᱨᱚᱯᱚᱛᱤ ᱟᱫᱮᱥᱮ ᱮᱢ ᱞᱮ ᱨᱮᱦᱚᱸ᱾" ᱟᱫᱚ ᱱᱚᱝᱠᱟ ᱡᱮ ᱞᱟᱛ ᱢᱟᱨᱚ, ᱫᱟᱞ ᱛᱚᱞ, ᱟᱹᱫᱤᱵᱟᱹᱥᱤ ᱧᱩᱛᱩᱢ ᱛᱮ ᱮᱜᱮᱨ, ᱛᱚ ᱛᱮᱦᱮᱧ ᱟᱞᱮ SDPO Rairangpur ᱞᱮ ᱧᱟᱯᱟᱢ ᱠᱮᱫᱮᱭᱟ ᱟᱨ ᱩᱱᱤ ᱦᱚᱸ ᱯᱤᱴᱤᱥᱚᱱ ᱞᱮ ᱮᱢ ᱟᱠᱟᱣᱟᱫᱮᱭᱟ᱾ ᱱᱤᱛ ᱥᱟᱵ ᱠᱚᱞᱮᱠᱴᱚᱨ ᱵᱟᱵᱚᱱᱜᱷᱟᱴᱤ ᱱᱚᱰᱮ ᱯᱤᱴᱤᱥᱚᱱ ᱮᱢᱚᱜ ᱨᱮᱭᱟᱜ ᱢᱮᱱᱟᱜᱼᱟ᱾ ᱟᱨ SP Mayurbhanj ᱵᱟᱨᱤᱯᱟᱫᱟ ᱤᱧ ᱯᱷᱳᱱ ᱛᱤᱧ ᱞᱟᱹᱭᱟᱫ ᱜᱮᱭᱟ᱾ ᱟᱞᱮᱭᱟᱜ ᱰᱤᱢᱟᱱᱰ ᱡᱮ ᱱᱩᱭ ᱛᱷᱟᱱᱟ ᱤᱱᱪᱟᱨᱡᱽ ᱨᱳᱡᱽᱞᱤᱱᱟ ᱵᱮᱦᱨᱟ ᱱᱩᱭ ᱜᱤᱨᱟᱯᱛᱟᱨᱚᱜ ᱢᱟᱭ, ᱵᱚᱨᱠᱷᱟᱥᱛᱚᱜ ᱢᱟᱭ, ᱡᱮᱞ ᱠᱚ ᱵᱷᱮᱡᱟᱭ ᱢᱟ᱾ ᱟᱨ ᱱᱚᱝᱠᱟᱱ ᱢᱚᱦᱤᱞᱟ ᱫᱚ ᱡᱟᱦᱟᱸᱭ ᱛᱷᱟᱱᱟ ᱨᱮ ᱟᱡ ᱜᱮ ᱱᱤᱭᱚᱢ ᱠᱟᱹᱱᱩᱱ ᱢᱤᱫ ᱞᱮᱠᱟ ᱫᱚ ᱨᱩᱞ ᱨᱮᱜᱩᱞᱮᱥᱚᱱ ᱮ ᱨᱟᱹᱯᱩᱫᱮᱜᱼᱟ, ᱛᱚ ᱩᱱᱤᱭᱟᱜ ᱱᱚᱝᱠᱟᱱᱟᱜ ᱠᱳᱭ ᱚᱫᱷᱤᱠᱟᱨ ᱵᱟᱹᱱᱩᱜᱼᱟ᱾ ᱟᱨ ᱡᱩᱫᱤ ᱱᱚᱣᱟ ᱠᱚ ᱪᱮᱛᱟᱱ ᱨᱮ ᱠᱟᱨᱣᱟᱭ ᱵᱟᱭ ᱦᱩᱭᱩᱜᱼᱟ, ᱤᱱᱟᱹᱠᱷᱟᱱ ᱫᱷᱟᱨᱱᱟ ᱯᱨᱚᱫᱚᱨᱥᱚᱱ ᱦᱚᱸ ᱥᱮᱸᱜᱮᱞ ᱨᱤᱱ ᱠᱟᱨᱡᱚᱠᱚᱨᱛᱟ ᱠᱚ ᱵᱟᱨᱤᱯᱟᱫᱟ ᱡᱳᱱ, ᱨᱟᱭᱨᱚᱝᱯᱩᱨ ᱡᱳᱱ, ᱨᱟᱭᱨᱚᱝᱯᱩᱨ ᱨᱮᱠᱚ ᱦᱩᱭᱟ᱾ ᱟᱨ ᱟᱞᱮ ᱱᱚᱣᱟ ᱦᱚᱸᱞᱮ ᱰᱤᱢᱟᱱᱰ ᱮᱜᱼᱟ ᱡᱮ SC ST Atrocities Act 1989 ᱛᱚᱦᱚᱛ ᱱᱩᱭ ᱪᱮᱛᱟᱱ ᱨᱮ ᱚᱵᱤᱞᱚᱢᱵ ᱠᱮᱥ ᱫᱚᱨᱡᱚᱜ ᱢᱟ ᱟᱨ ᱱᱩᱭ ᱡᱮᱞ ᱠᱚ ᱵᱷᱮᱡᱟᱭᱮ ᱢᱟ᱾ ᱱᱚᱣᱟ ᱱᱚᱣᱟ ᱞᱟᱹᱜᱤᱫ ᱜᱮ ᱛᱮᱦᱮᱧ ᱱᱚᱰᱮ ᱦᱮᱡ ᱦᱩᱭ ᱟᱠᱟᱱᱟ᱾ ᱟᱨ ᱱᱚᱣᱟ ᱜᱷᱚᱴᱚᱱᱟ ᱫᱚ ᱠᱷᱟᱹᱞᱤ ᱢᱟᱞᱦᱚ ᱢᱟᱨᱰᱤᱭᱟᱜ ᱢᱟᱢᱞᱟ ᱫᱚ ᱵᱟᱝ ᱠᱟᱱᱟ᱾ ᱩᱲᱤᱥᱥᱟ ᱪᱮ ᱵᱷᱟᱨᱚᱛ ᱨᱮᱱ ᱢᱚᱦᱤᱞᱟ ᱪᱮᱛᱟᱱ ᱨᱮ ᱚᱱᱱᱭᱟᱭ ᱨᱮᱭᱟᱜ ᱢᱟᱢᱞᱟ ᱠᱟᱱᱟ, ᱟᱹᱫᱤᱵᱟᱹᱥᱤ ᱪᱮᱛᱟᱱ ᱨᱮ ᱚᱱᱱᱭᱟᱭ, ᱚᱛᱛᱟᱪᱟᱨ, ᱥᱳᱥᱚᱱ ᱨᱮᱭᱟᱜ ᱢᱟᱢᱞᱟ ᱠᱟᱱᱟ, ᱟᱨ ᱥᱚᱝᱵᱤᱫᱷᱟᱱ ᱠᱟᱹᱱᱩᱱ ᱨᱟᱹᱯᱩᱫ ᱨᱮᱭᱟᱜ ᱢᱟᱢᱞᱟ ᱠᱟᱱᱟ᱾ ᱛᱚ ᱱᱩᱭ ᱛᱷᱟᱱᱟ ᱤᱱᱪᱟᱨᱡᱽ, ᱨᱟᱭᱨᱚᱝᱯᱩᱨ ᱛᱷᱟᱱᱟ, ᱱᱩᱭ ᱫᱚ ᱛᱷᱟᱱᱟ ᱨᱮ ᱟᱨ ᱱᱚᱣᱟ ᱯᱩᱞᱤᱥ ᱨᱮᱭᱟᱜ ᱠᱟᱹᱢᱤ ᱞᱟᱹᱜᱤᱫ ᱡᱳᱜᱽᱜᱚ ᱵᱟᱹᱱᱩᱜ ᱮᱭᱟ᱾ ᱛᱩᱨᱟᱹᱛ ᱱᱩᱭ ᱜᱨᱮᱯᱛᱟᱨᱚᱜ ᱢᱟᱭ, ᱵᱚᱨᱠᱷᱟᱥᱛᱚᱜ ᱢᱟᱭ, ᱡᱮᱞ᱾ ᱯᱨᱤᱛᱚᱢ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱥᱚᱵᱷᱟᱯᱚᱛᱤ, ᱨᱟᱭᱨᱚᱝᱯᱩᱨ ᱡᱳᱱ ᱨᱤᱱᱤᱡ ᱠᱟᱹᱱᱟᱹᱧ᱾ ᱟᱫᱚ ᱦᱚᱞᱟ ᱡᱟᱦᱟᱸ 15 ᱱᱚᱵᱷᱮᱢᱵᱚᱨ 2023 ᱡᱤᱛ ᱵᱚᱸᱜᱟ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱫᱷᱟᱨᱱᱟ ᱯᱩᱨᱟᱹ ᱥᱟᱛ ᱨᱟᱡᱽ ᱨᱮ ᱛᱟᱦᱮᱸ ᱞᱮᱱᱟ᱾ ᱟᱫᱚ ᱚᱱᱠᱟ ᱜᱮ ᱦᱚᱞᱟ ᱦᱚᱸ ᱱᱚᱣᱟ ᱥᱚᱵ ᱠᱚᱞᱮᱠᱴᱚᱨ ᱚᱯᱷᱤᱥ ᱥᱟᱢᱱᱟ ᱨᱮ ᱨᱟᱭᱨᱚᱝᱯᱩᱨ ᱡᱳᱱ ᱨᱮᱭᱟᱜ ᱢᱤᱫ ᱫᱷᱟᱨᱱᱟ ᱛᱟᱦᱮᱸ ᱞᱮᱱᱟ᱾ ᱚᱸᱰᱮ ᱵᱟᱨᱭᱟ ᱰᱤᱢᱟᱱᱰ ᱛᱟᱦᱮᱸ ᱞᱮᱱᱟ, ᱱᱚᱣᱟ ᱜᱮ ᱡᱮ ᱟᱵᱚ ᱥᱟᱨᱱᱟ ᱫᱷᱚᱨᱚᱢ ᱠᱳᱰ ᱞᱟᱜᱮ ᱛᱮ ᱱᱚᱣᱟ ᱜᱷᱳᱥᱚᱱᱟᱭ ᱢᱟᱭ ᱱᱩᱭ ᱵᱤᱡᱮᱯᱤ ᱨᱤᱱᱤᱡ ᱡᱟᱦᱟᱸ ᱡᱮ ᱵᱷᱟᱨᱚᱛ ᱥᱚᱨᱠᱟᱨ ᱱᱚᱨᱮᱱᱫᱨᱚ ᱢᱳᱫᱤ, ᱟᱨ ᱟᱹᱫᱤᱵᱟᱹᱥᱤ ᱠᱚᱣᱟᱜ ᱨᱟᱡᱽ ᱡᱷᱟᱲᱠᱷᱚᱸᱰ ᱵᱮᱱᱟᱜ ᱢᱟ ᱢᱮᱱᱛᱮ᱾ ᱟᱫᱚ ᱚᱱᱟ ᱨᱮᱜᱮ ᱦᱚᱞᱟ ᱫᱷᱟᱨᱱᱟ ᱛᱟᱦᱮᱸ ᱞᱮᱱ ᱚᱠᱛᱮ ᱟᱵᱚ ᱩᱲᱤᱥᱥᱟ ᱯᱚᱱᱚᱛ ᱥᱮᱸᱜᱮᱞ ᱥᱚᱵᱷᱟᱱᱮᱛᱨᱤ ᱡᱟᱦᱟᱸᱭ ᱫᱚ ᱢᱟᱞᱦᱚ ᱢᱟᱨᱰᱤ ᱛᱤᱠᱤᱱ ᱫᱷᱟᱨᱱᱟ ᱚᱠᱛᱚ ᱨᱮᱜᱮ ᱟᱹᱠᱤᱱ ᱢᱚᱱᱮᱨᱮ ᱟᱹᱠᱤᱱ ᱵᱟᱹᱠᱤᱱ ᱴᱷᱤᱠᱟᱹ ᱫᱟᱲᱮᱭᱟᱫᱟ ᱡᱮ ᱢᱟᱱᱮ ᱩᱱᱟᱹᱜ ᱫᱤᱱ ᱠᱷᱚᱱᱟᱜ ᱱᱚᱣᱟ ᱥᱟᱨᱱᱟ ᱫᱷᱚᱨᱚᱢ ᱨᱮ ᱟᱱᱫᱳᱞᱚᱱ ᱡᱟᱹᱨᱤ ᱛᱟᱦᱮᱸ ᱟᱠᱟᱱᱟ, ᱢᱮᱱᱠᱷᱟᱱ ᱱᱚᱣᱟ ᱱᱤᱛ ᱫᱷᱟᱹᱵᱤᱡ ᱪᱮᱫᱟᱜ ᱱᱚᱣᱟ ᱜᱷᱳᱥᱚᱱᱟ ᱵᱟᱝ ᱦᱩᱭᱩᱜ ᱠᱟᱱᱟ ᱟᱨ ᱵᱷᱟᱨᱚᱛ ᱥᱚᱨᱠᱟᱨ ᱪᱮᱫᱟᱜ ᱵᱟᱭ ᱜᱷᱳᱥᱚᱱᱟᱭᱟ? ᱛᱚ ᱩᱱ ᱚᱠᱛᱚ ᱨᱮᱜᱮ ᱟᱹᱠᱤᱱ ᱠᱮᱨᱳᱥᱤᱱ ᱫᱩᱞ ᱠᱟᱛᱮ ᱦᱚᱲᱢᱚ ᱨᱮ ᱢᱟᱹᱪᱤᱥ ᱥᱚᱨ ᱚᱠᱛᱚ ᱫᱚ ᱯᱩᱞᱤᱥ ᱟᱡ ᱮ ᱨᱮᱥᱠᱤᱭᱩ ᱠᱮᱫ ᱠᱤᱱᱟ᱾ ᱛᱚ ᱴᱷᱤᱠ ᱜᱮᱭᱟ, ᱨᱮᱥᱠᱤᱭᱩ ᱠᱮᱫ ᱠᱤᱱᱟᱭ, ᱛᱚ ᱚᱱᱟ ᱥᱟᱶ ᱡᱟᱦᱟᱸ ᱱᱚᱣᱟ ᱨᱟᱭᱨᱚᱝᱯᱩᱨ ᱛᱷᱟᱱᱟ ᱤᱱᱪᱟᱨᱡᱽ ᱩᱱᱤ ᱤᱫᱤ ᱠᱟᱛᱮ ᱯᱩᱨᱟᱹ ᱥᱤᱥᱤ ᱠᱮᱢᱮᱨᱟ ᱠᱚ ᱵᱚᱱᱫ ᱠᱟᱛᱮ ᱩᱱᱤ ᱟᱹᱰᱤ ᱚᱵᱚᱥᱛᱷᱟᱭ ᱫᱟᱞ ᱟᱠᱟᱫᱮᱭᱟ ᱱᱚᱣᱟ ᱛᱚᱛᱱᱟ ᱠᱚᱨᱮ, ᱥᱟᱶᱛᱮ ᱛᱷᱟᱹᱭᱟᱹ ᱠᱚᱦᱚᱸ ᱱᱚᱝᱠᱟ ᱦᱩᱭ ᱟᱠᱟᱱᱟ᱾ ᱟᱨ ᱟᱹᱫᱤᱵᱟᱹᱥᱤ ᱢᱮᱱ ᱠᱟᱛᱮ ᱩᱱᱤ ᱢᱮᱱᱟ, "ᱟᱯᱮ ᱟᱹᱫᱤᱵᱟᱹᱥᱤ ᱫᱚ ᱱᱚᱝᱠᱟ ᱜᱮ, ᱟᱯᱮ ᱫᱚ ᱢᱟᱱᱮ ᱫᱟᱞ ᱜᱚᱡ ᱫᱚᱨᱠᱟᱨ ᱠᱟᱱᱟ, ᱟᱨ ᱟᱯᱮ ᱱᱚᱣᱟ ᱨᱟᱥᱴᱨᱚᱯᱚᱛᱤ ᱟᱫᱮᱥ ᱨᱮᱦᱚᱸ ᱜᱮ ᱤᱧ ᱫᱚ ᱱᱚᱣᱟ ᱫᱚ ᱟᱯᱮ ᱵᱟᱹᱧ ᱚᱰᱚᱠ ᱯᱮᱭᱟ ᱢᱮᱱᱛᱮ, ᱟᱨ ᱛᱷᱟᱱᱟ ᱨᱮᱜᱮ ᱟᱯᱮ ᱫᱚ ᱱᱚᱝᱠᱟ ᱥᱮᱭᱟᱜ ᱯᱮ ᱢᱮᱱᱛᱮ ᱱᱚᱝᱠᱟᱭ ᱢᱮᱱ ᱠᱮᱜᱼᱟ, ᱟᱨ ᱥᱟᱨᱱᱟ ᱫᱷᱚᱨᱚᱢ ᱠᱳᱰ ᱦᱚᱸ ᱵᱟᱯᱮ ᱧᱟᱢᱟ ᱢᱮᱱᱛᱮ᱾" ᱟᱫᱚ ᱱᱚᱣᱟ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ ᱛᱮᱦᱮᱧ ᱟᱞᱚ ᱵᱚ ᱵᱷᱟᱹᱵᱤ ᱢᱟ ᱡᱮ ᱢᱟᱞᱦᱚ ᱢᱟᱨᱰᱤ ᱮᱠᱞᱟ ᱡᱮ ᱟᱡ ᱞᱟᱹᱜᱤᱫ ᱦᱚᱸ ᱵᱟᱭ ᱠᱟᱹᱢᱤ ᱠᱟᱱᱟ, ᱥᱟᱱᱟᱢ ᱟᱹᱫᱤᱵᱟᱹᱥᱤ ᱪᱮ ᱡᱟᱦᱮᱨ ᱵᱚᱸᱜᱟ ᱵᱩᱨᱩ ᱦᱚᱲ ᱠᱚ ᱞᱟᱹᱜᱤᱫ ᱮ ᱠᱟᱹᱢᱤ ᱠᱟᱱᱟ᱾ ᱦᱤᱱᱫᱩ, ᱢᱩᱥᱞᱤᱢ, ᱠᱷᱨᱤᱥᱴᱤᱭᱟᱱ ᱨᱮ ᱟᱵᱚ ᱠᱚ ᱞᱮᱠᱷᱟ ᱟᱠᱟᱫ ᱵᱚᱱᱟ᱾ ᱛᱚ ᱚᱱᱟ ᱠᱷᱟᱹᱛᱤᱨ ᱛᱚ ᱱᱚᱣᱟ ᱟᱞᱮ ᱨᱟᱭᱨᱚᱝᱯᱩᱨ ᱡᱳᱱ ᱟᱨ ᱵᱟᱨᱤᱯᱚᱫᱟ ᱡᱳᱱ ᱨᱮᱱ ᱡᱟᱦᱟᱸ ᱢᱮᱥᱟ ᱠᱟᱛᱮ ᱮᱠ ᱫᱤᱱ ᱵᱷᱤᱛᱟᱹᱨ ᱨᱮ ᱱᱚᱣᱟ ᱰᱤᱥᱤᱥᱚᱱ ᱞᱮ ᱦᱟᱛᱟᱣ ᱟᱠᱟᱫᱼᱟ ᱡᱮ ᱱᱚᱰᱮᱱᱤᱡ ᱡᱟᱦᱟᱸ ᱛᱷᱟᱱᱟ ᱤᱱᱪᱟᱨᱡᱽ ᱡᱟᱦᱟᱸᱭ ᱢᱮᱰᱟᱢ ᱢᱮᱱᱟᱭᱟ, ᱩᱱᱤ ᱞᱟᱜᱮ ᱛᱮ ᱞᱟᱜᱮ ᱱᱚᱣᱟ ᱛᱷᱟᱱᱟ ᱠᱷᱚᱱ ᱚᱪᱚᱜ ᱮ ᱫᱚᱨᱠᱟᱨ ᱟᱨ ᱥᱟᱶᱛᱮ ᱪᱟᱹᱠᱨᱤ ᱠᱷᱚᱱ ᱦᱚᱸ ᱦᱟᱴᱟᱣ ᱮ ᱫᱚᱨᱠᱟᱨ᱾ ᱱᱚᱝᱠᱟᱱ ᱛᱷᱟᱱᱟ ᱤᱱᱪᱟᱨᱡᱽ ᱟᱨᱮᱥᱴ ᱠᱟᱛᱮ ᱱᱩᱭ ᱫᱚ ᱡᱮᱞ ᱵᱷᱮᱡᱟᱭ ᱫᱚᱨᱠᱟᱨ᱾ ᱟᱨ ᱱᱚᱝᱠᱟᱱ ᱛᱷᱟᱱᱟ ᱤᱱᱪᱟᱨᱡᱽ ᱛᱟᱦᱮᱸ ᱠᱟᱛᱮ ᱟᱵᱚ ᱛᱮᱦᱮᱧ ᱟᱹᱫᱤᱵᱟᱹᱥᱤ ᱪᱮᱛᱟᱱ ᱨᱮ ᱚᱱᱱᱭᱟᱭ ᱚᱛᱛᱟᱪᱟᱨ, ᱟᱡ ᱜᱮ ᱢᱤᱫᱴᱟᱝ ᱟᱭᱤᱱ ᱨᱚᱠᱠᱷᱚᱠ ᱠᱟᱱᱟᱭ ᱦᱩᱱᱟᱹᱝ, ᱢᱤᱫ ᱞᱮᱠᱟᱛᱮ ᱱᱩᱭ ᱜᱮ ᱛᱮᱦᱮᱧ ᱜᱩᱸᱰᱟᱨᱟᱡᱽ ᱞᱮᱠᱟᱭ ᱠᱟᱹᱢᱤᱭᱮᱫᱼᱟ᱾ ᱛᱚ ᱱᱚᱣᱟ ᱟᱞᱮ ᱯᱩᱨᱟᱹ ᱠᱚᱸᱰᱟ ᱞᱮ ᱱᱤᱱᱫᱟᱭᱮᱫᱼᱟ ᱪᱮ ᱵᱤᱨᱳᱫᱷᱮᱜᱼᱟ ᱞᱮ᱾ ᱱᱚᱣᱟ ᱜᱮ ᱢᱮᱱ ᱠᱟᱛᱮᱧ ᱢᱩᱪᱟᱹᱫᱮᱜᱼᱟ᱾ ᱤᱧ ᱢᱟᱱᱚ ᱢᱟᱨᱰᱤ, ᱥᱮᱸᱜᱮᱞ ᱢᱚᱦᱤᱞᱟ ᱢᱳᱨᱪᱟ, ᱩᱲᱤᱥᱥᱟ᱾ ᱟᱫᱚ ᱤᱧ ᱦᱚᱞᱟ 15 ᱛᱟᱹᱨᱤᱠᱷ ᱱᱚᱣᱟ ᱨᱟᱭᱨᱚᱝᱯᱩᱨ ᱛᱷᱟᱱᱟ ᱤᱱᱪᱟᱨᱡᱽ ᱤᱧ ᱛᱷᱟᱱᱟ ᱥᱟᱵ ᱤᱫᱤ ᱠᱤᱫᱤᱧᱟ ᱠᱚ ᱟᱨ ᱯᱩᱨᱟᱹ ᱥᱤᱴᱤᱝ ᱠᱚᱠᱚ ᱵᱚᱱᱫ ᱠᱮᱜᱼᱟ, ᱥᱤᱥᱤ ᱠᱮᱢᱮᱨᱟ ᱠᱚᱠᱚ ᱵᱚᱱᱫ ᱠᱮᱜᱼᱟ ᱟᱨ ᱠᱚ ᱫᱟᱞ ᱠᱤᱫᱤᱧᱟ᱾ ᱱᱚᱣᱟ ᱵᱚᱦᱚᱜ ᱠᱚᱨᱮᱧ ᱵᱟᱡᱟᱣ ᱟᱠᱟᱱᱟ, ᱱᱚᱣᱟ ᱞᱩᱛᱩᱨ ᱠᱚᱨᱮᱧ ᱵᱟᱡᱟᱣ ᱟᱠᱟᱱᱟ, ᱟᱹᱰᱤ ᱰᱷᱮᱨ ᱮ ᱮᱜᱮᱨ ᱠᱮᱜᱼᱟ᱾ ᱢᱟᱱᱮ ᱟᱢ ᱟᱹᱰᱤ ᱵᱮᱠᱩᱯ ᱜᱮᱭᱟᱢ, ᱵᱟᱠᱷᱟᱱ ᱱᱚᱰᱮ ᱦᱮᱡ ᱠᱟᱛᱮᱢ ᱜᱩᱡᱩᱜ ᱠᱟᱱᱟ, ᱟᱢ ᱫᱚ ᱴᱨᱟᱠ ᱛᱮᱠᱚ ᱴᱷᱚᱠᱚᱨ ᱠᱮᱢ ᱠᱷᱟᱱ ᱦᱩᱱᱟᱹᱝ 10 ᱞᱟᱠᱷ ᱴᱟᱠᱟᱢ ᱧᱟᱢ ᱠᱮᱭᱟ, ᱟᱯᱮ ᱨᱮᱱ ᱯᱚᱨᱤᱵᱟᱨ ᱵᱮᱥ ᱛᱮᱠᱚ ᱟᱹᱥᱩᱞ ᱠᱚᱜᱼᱟ ᱦᱩᱱᱟᱹᱝ᱾ ᱟᱨ ᱱᱚᱜᱼᱚ ᱱᱚᱝᱠᱟᱱ ᱠᱟᱛᱷᱟ ᱠᱚ ᱢᱟᱱᱮ ᱮᱜᱮᱨ ᱠᱤᱫᱤᱧᱟᱭ᱾ ᱟᱨ ᱢᱟᱱᱮ ᱡᱟᱦᱟᱸ ᱛᱤᱱᱟᱹᱜ ᱠᱤᱪᱷᱤ ᱨᱚᱲᱮᱜᱼᱟ, ᱩᱱᱟᱹᱜ ᱠᱤᱪᱷᱤ ᱜᱮ ᱫᱟᱞ ᱠᱤᱫᱤᱧᱟ᱾ ᱟᱫᱚ ᱱᱚᱜᱼᱚᱭ ᱢᱮᱰᱤᱠᱮᱞ ᱨᱤᱯᱳᱨᱴ ᱠᱚ, ᱱᱚᱣᱟ ᱠᱚ ᱮᱢ ᱟᱠᱟᱫᱤᱧᱟ᱾ ᱱᱚᱣᱟ ᱫᱚ ᱥᱚᱨᱠᱟᱨᱤ ᱢᱮᱰᱤᱠᱮᱞ ᱠᱷᱚᱱᱤᱧ ᱦᱟᱛᱟᱣ ᱟᱠᱟᱫᱼᱟ᱾ ᱟᱨ ᱤᱧᱡᱮᱠᱥᱚᱱ ᱠᱚᱧ ᱦᱟᱛᱟᱣ ᱠᱮᱜᱼᱟ, ᱨᱟᱱ ᱠᱚᱧ ᱡᱚᱢᱮᱫ ᱜᱮᱭᱟ, ᱱᱤᱛ ᱦᱚᱸ ᱦᱟᱹᱥᱩᱧ ᱠᱟᱱ ᱜᱮᱭᱟ᱾ ᱟᱨ ᱟᱹᱫᱤᱵᱟᱹᱥᱤ ᱠᱚ ᱱᱚᱝᱠᱟᱭ ᱢᱮᱱᱟ ᱠᱤ ᱟᱯᱮ ᱟᱹᱫᱤᱵᱟᱹᱥᱤ ᱫᱚ ᱫᱟᱞ ᱜᱚᱡ ᱫᱚᱨᱠᱟᱨ, ᱟᱯᱮ ᱫᱚ ᱥᱟᱨᱱᱟ ᱠᱳᱰ ᱠᱚᱫᱚ ᱵᱟᱯᱮ ᱧᱟᱢᱟ, ᱱᱚᱜᱼᱚ ᱱᱚᱣᱟ ᱠᱟᱛᱷᱟ ᱠᱚᱭ ᱨᱚᱲ ᱠᱮᱜᱼᱟᱭ᱾ ᱟᱛᱢᱚᱫᱟᱦᱚ ᱫᱚ ᱪᱮᱫᱟᱜ ᱵᱤᱱ ᱪᱟᱞᱟᱜ ᱠᱟᱱ ᱛᱟᱦᱮᱸᱫ? ᱪᱮᱫ ᱱᱟᱹᱯᱤᱛ ᱱᱟᱦᱟᱜ? ᱦᱮᱸ? ᱟᱛᱢᱚᱫᱟᱦᱚ ᱫᱚ ᱪᱮᱫᱟᱜ ᱵᱤᱱ ᱵᱚᱲᱦᱮᱜ ᱠᱟᱱ ᱛᱟᱦᱮᱸᱫ? ᱪᱮᱫ ᱠᱷᱟᱹᱛᱤᱨ? ᱤᱧ ᱵᱚᱲᱦᱮᱭᱮᱱᱟ ᱛᱮᱦᱮᱧ ᱡᱮ ᱩᱱᱟᱹᱜ ᱫᱤᱱ ᱱᱚᱜᱼᱚᱭ ᱨᱮᱞᱤ ᱢᱤᱴᱤᱝ ᱠᱚ ᱦᱩᱭᱮᱱᱟ, ᱥᱟᱞᱠᱷᱟᱱ ᱢᱩᱨᱢᱩ ᱟᱹᱭᱩᱨ ᱛᱮ ᱩᱱᱟᱹᱜ ᱜᱟᱱ ᱜᱚᱴᱟ ᱵᱚ ᱠᱟᱹᱢᱤ ᱠᱮᱜᱼᱟ, ᱮᱱᱠᱷᱟᱱ ᱢᱚᱱᱮ ᱨᱮᱧ ᱩᱭᱦᱟᱹᱨ ᱠᱮᱜᱼᱟ ᱠᱤ ᱱᱚᱣᱟ ᱱᱚᱝᱠᱟ ᱛᱮ ᱵᱟᱭ ᱜᱟᱱᱚᱜᱼᱟ᱾ ᱮᱱᱠᱷᱟᱱ ᱤᱧ ᱚᱱᱟ ᱞᱟᱹᱜᱤᱫ ᱟᱹᱰᱤ ᱥᱚᱠᱛᱚᱧ ᱵᱚᱲᱦᱮᱭᱮᱱᱟ, ᱤᱧᱟᱹᱜ ᱢᱚᱱᱮ ᱤᱧ ᱛᱮᱜᱮ, ᱢᱟᱱᱮ ᱤᱧ ᱜᱩᱡᱩᱜ ᱤᱧ ᱵᱚᱲᱦᱮᱭᱮᱱᱟ ᱚᱱᱟ ᱥᱟᱨᱱᱟ ᱠᱳᱰ ᱞᱟᱹᱜᱤᱫ᱾ ᱡᱮ ᱯᱟᱪᱷᱮ ᱟᱞᱮᱨᱮᱱ ᱟᱹᱫᱤᱵᱟᱹᱥᱤ ᱦᱚᱲ ᱠᱚ ᱵᱩᱡᱷᱟᱹᱜᱼᱟ ᱱᱚᱣᱟ ᱢᱮᱱᱛᱮ ᱠᱚ ᱡᱟᱜᱽᱣᱟᱨᱚᱜᱼᱟ ᱢᱮᱱᱛᱮ᱾ ᱚᱱᱟ ᱞᱟᱹᱜᱤᱫ ᱤᱧ ᱵᱚᱞᱤᱫᱟᱱ ᱮᱢ ᱥᱟᱱᱟ ᱠᱤᱫᱤᱧᱟ᱾ ଆଉ ସିସିଟିଭି କୁ ବି ସେ ସମୟରେ ସେ ବନ୍ଦ କରିଦେଲେ। ସେଟା ଆମେ ଲେଖିକି ଦେବୁ, that needs to be inquired, something very unfortunate. ଠିକ୍ ଅଛି। ପୁରା ସବୁ ଆପଣ ବି ଜାଣିଥିବେ ବନ୍ଦ ଥିଲା। ନାଇଁ, ନାଇଁ, ମୁଁ ତ ପରେ ପହଞ୍ଚିଲି ନା। ଆପଣ ଯିବା ଆଗରୁ ସବୁ ବନ୍ଦ ଥିଲା। ମୁଁ ବାବୁ ଖାଲି ପଚାରିଲି, ଆସିଲି। ହଁ। କିନ୍ତୁ ସେମିତି ଏଇଟା ତ ଗୋଟେ ପାର୍ଟ, ୱିଲ୍ ଏନକ୍ୱାୟାର। କିନ୍ତୁ ହଁ, ନାଇଁ, ନାଇଁ, ଠିକ୍ ଅଛି, ସେଇଟା ଆମେ ଏନକ୍ୱାରି କରିବା। ଆଉ ସେକେଣ୍ଡ ଜିନିଷ ହେଲା, ଏମିତି ବି ସେଲ୍ଫ ଇମୋଲେସନ୍ କରିବା କଥା ନୁହେଁ। ଠିକ୍ ଅଛି, ସେଟା separate thing, for that she is responsible. ଆମେ ତାକୁ କହିନୁ ଯେ ଆପଣ ସେମିତି କରନ୍ତୁ। କରିବା କଥା ନୁହେଁ। କିନ୍ତୁ ଠିକ୍ ଅଛି, ସେ ପାଇଁ ତ ଆପଣମାନେ ତାକୁ ଡିଟେନସନ୍ କରିକି ତାପରେ କାହାର ଅଙ୍ଗୁଳି।